ᱮ ᱜᱚ᱾ ᱪᱮᱫ? ᱭᱟ, ᱛᱟᱞᱟᱭ ᱚᱠᱟᱭᱮᱱᱟ? ᱛᱟᱞᱟ ᱢᱟ ᱚᱱᱛᱮ ᱨᱮᱜᱮ ᱚᱠᱟ ᱥᱮᱫ ᱨᱮ ᱛᱟᱦᱮᱸ ᱠᱟᱱ ᱫᱚᱭ? ᱛᱟᱞᱟ ᱚᱠᱟ ᱥᱮᱫ ᱨᱮ ᱢᱮᱱᱟᱭᱟ, ᱩᱱᱤ ᱞᱟᱹᱭᱟᱭ ᱢᱮᱥᱮ, ᱥᱟᱨᱚ ᱛᱟᱱᱟᱜ ᱟᱹᱜᱩᱭᱟ, ᱵᱟᱲᱟᱭ ᱠᱮᱜᱼᱟᱢ? ᱥᱟᱨᱚ ᱮᱢ ᱦᱩᱭᱩᱜᱼᱟ᱾ ᱦᱳᱭ, ᱛᱟᱦᱚᱞᱮ ᱠᱷᱟᱱ ᱪᱟᱞᱟᱜ ᱠᱟᱹᱱᱟᱹᱧ ᱞᱟᱹᱭ᱾ ᱮ ᱛᱟᱞᱟ᱾ ᱦᱮᱸ? ᱥᱟᱨᱚ ᱟᱹᱜᱩ ᱪᱟᱞᱟᱜ ᱢᱮᱥᱮ᱾ ᱥᱟᱨᱚ ᱟᱹᱜᱩ? ᱦᱳᱭ, ᱥᱟᱨᱚ ᱟᱹᱜᱩ ᱜᱚᱫ ᱠᱟᱜ ᱢᱮ᱾ ᱱᱤᱦᱟᱹᱛ ᱜᱮ ᱟᱹᱜᱩ ᱦᱩᱭᱩᱜᱼᱟ᱾ ᱟᱹᱜᱩ ᱦᱩᱭᱩᱜᱼᱟ, ᱞᱟᱹᱭ ᱠᱟᱜ ᱟᱭ, ᱟᱹᱜᱩ ᱜᱚᱫ ᱠᱟᱜ ᱢᱮ, ᱢᱤᱫ ᱜᱷᱟᱹᱲᱤᱡ ᱪᱟᱞᱟᱜ ᱚᱱᱟ ᱢᱮᱥᱮ᱾ ᱯᱟᱴᱟ ᱫᱚᱦᱚ ᱠᱟᱛᱮᱫ ᱤᱧ ᱢᱟᱧ ᱵᱷᱟᱹᱵᱤ ᱠᱮᱜᱼᱟ ᱠᱟᱹᱢᱤ ᱪᱟᱵᱟᱭᱮᱱᱟ, ᱮᱴᱟᱜ ᱠᱟᱹᱢᱤᱧ ᱧᱮᱞ ᱠᱮᱭᱟ ᱦᱩᱱᱟᱹᱝ᱾ ᱮᱴᱟᱜ ᱠᱟᱹᱢᱤ ᱫᱚ ᱵᱟᱝᱟ, ᱞᱟᱹᱭ ᱠᱟᱜ ᱟᱭ, ᱪᱟᱞᱟᱜ ᱢᱮᱜᱮ ᱵᱟᱲᱮ᱾ ᱟᱪᱪᱷᱟ, ᱴᱷᱤᱠ ᱜᱮᱭᱟ, ᱟᱢ ᱥᱮᱱᱚᱜ ᱢᱮ, ᱤᱧᱤᱧ ᱧᱮᱞᱮᱜᱼᱟ᱾ ᱦᱳᱭ, ᱫᱩ᱾ ᱥᱟᱨᱚ ᱟᱹᱜᱩᱭᱟᱠᱚ ᱡᱩᱛ ᱠᱤᱫᱤᱧ ᱫᱚ᱾ ᱦᱟᱯᱮ, ᱵᱟᱝ᱾ ᱟᱹᱰᱤᱧ ᱞᱟᱹᱭ ᱦᱚᱴᱚ ᱟᱭᱟ᱾ ᱪᱮᱫ ᱮᱢ ᱪᱤᱠᱟᱹᱭᱮᱫᱼᱟ ᱱᱚᱰᱮ? ᱦᱮᱸ? ᱛᱟᱞᱟ ᱫᱟ᱾ ᱪᱮᱫ ᱮᱢ ᱪᱤᱠᱟᱹᱭᱮᱫᱼᱟ? ᱦᱮᱸ, ᱠᱟᱴᱟᱧ ᱟᱹᱨᱩᱵᱚᱜ ᱠᱟᱱᱟ, ᱱᱚᱣᱟ ᱡᱩᱛᱟᱹ ᱠᱟᱹᱴᱤᱡ ᱥᱟᱯᱷᱟ ᱧᱚᱜᱮᱫ ᱛᱤᱧᱟᱹ᱾ ᱭᱟ, ᱦᱩᱰᱤᱧ ᱢᱟᱨᱟᱝ ᱫᱟᱫᱟ ᱪᱮᱫ ᱮ ᱞᱟᱹᱭ ᱠᱟᱜ ᱫᱚ? ᱪᱮᱫ ᱮ ᱞᱟᱹᱭ ᱠᱟᱜᱼᱟ? ᱥᱟᱨᱚ ᱤᱫᱤ ᱦᱚᱴᱚ ᱵᱟᱹᱫᱽ ᱮ ᱞᱟᱹᱭ ᱠᱟᱜᱼᱟ᱾ ᱵᱟᱹᱫᱽ ᱥᱟᱨᱚ ᱤᱫᱤ ᱦᱚᱴᱚ ᱞᱟᱹᱭ ᱠᱟᱜᱼᱟ᱾ ᱮ, ᱛᱟᱞᱟ ᱫᱟ, ᱤᱧ ᱫᱚ ᱵᱟᱹᱧ ᱥᱚᱢᱚᱭᱚᱜ ᱠᱟᱱᱟ, ᱠᱷᱮᱞ ᱤᱧ ᱪᱟᱞᱟᱜ ᱠᱟᱱ ᱫᱚ᱾ ᱠᱷᱮᱞᱮᱢ ᱥᱮᱱᱚᱜᱼᱟ? ᱦᱳᱭ᱾ ᱟᱢ ᱜᱤᱰᱤ ᱜᱚᱫ ᱠᱟᱜ ᱛᱟᱞᱟᱝ ᱢᱮᱥᱮ᱾ ᱵᱟᱝᱟ, ᱤᱧ ᱞᱚᱯᱨᱚ ᱥᱟᱞᱟᱜ ᱤᱧ ᱦᱚᱸ ᱤᱧ ᱪᱟᱞᱟᱜᱼᱟ ᱧᱮᱧᱮᱞ᱾ ᱦᱮᱸ? ᱧᱮᱧᱮᱞ ᱤᱧ ᱪᱟᱞᱟᱜᱼᱟ ᱛᱟᱭᱚᱢ ᱛᱟᱭᱚᱢ ᱛᱮ᱾ ᱛᱟᱭᱚᱢ ᱛᱟᱭᱚᱢ ᱛᱮ? ᱟᱢ ᱫᱚ ᱪᱮᱫ ᱧᱮᱧᱮᱞᱮᱢ ᱪᱟᱞᱟᱜᱼᱟ? ᱢᱟᱱᱮ ᱠᱷᱮᱲᱚ ᱛᱟᱹᱱᱤᱡ ᱠᱷᱟᱱ ᱫᱚᱢ ᱠᱷᱮᱲᱚ ᱠᱮᱭᱟ᱾ ᱭᱟ, ᱵᱟᱝᱟ, ᱟᱯᱮ ᱯᱮ ᱠᱷᱮᱞᱟ, ᱠᱟᱹᱴᱤᱡ ᱧᱮᱞ ᱧᱚᱜᱟ, ᱤᱧ ᱦᱚᱸ ᱨᱟᱹᱥᱠᱟᱹ ᱢᱟ ᱢᱮᱱᱟᱜᱼᱟ, ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱥᱟᱨᱚ ᱜᱤᱰᱤ ᱦᱚᱴᱚ ᱠᱟᱛᱮ ᱪᱟᱞᱟᱣ ᱦᱩᱭᱩᱜᱼᱟ? ᱵᱟᱝᱟ᱾ ᱚᱱᱠᱟ ᱫᱚ ᱵᱟᱭ ᱜᱟᱱᱚᱜᱼᱟ᱾ ᱟᱫᱚ? ᱟᱵᱚ ᱱᱩᱭ ᱥᱟᱨᱡᱚᱢ ᱵᱟᱹᱵᱩ, ᱦᱮᱸ, ᱦᱮᱸ, ᱩᱱᱤ ᱥᱟᱨᱡᱚᱢ ᱵᱮᱴᱟ ᱞᱟᱝ ᱞᱟᱹᱭᱟᱭᱟ, ᱟᱢ ᱵᱟᱯ ᱡᱟᱦᱟᱱᱟᱜ ᱜᱮᱞᱟᱝ ᱞᱟᱹᱭᱟᱭᱟ, ᱟᱞᱟᱝ ᱫᱚᱞᱟᱝ ᱩᱴᱷᱟᱹᱜᱼᱟ᱾ ᱩᱴᱷᱟᱹᱜ ᱟᱞᱟᱝ? ᱦᱳᱭ᱾ ᱴᱷᱤᱠ ᱜᱮᱭᱟ, ᱴᱷᱤᱠ ᱜᱮᱭᱟ᱾ ᱟᱢ ᱦᱟᱸᱜ ᱢᱟᱲᱟᱝ ᱧᱚᱜᱚᱜ ᱢᱮ, ᱤᱧ ᱛᱟᱭᱚᱢ ᱛᱤᱧ᱾ ᱦᱳᱭ, ᱦᱳᱭ, ᱦᱳᱭ᱾ ᱵᱩᱡᱷᱟᱹᱣ? ᱫᱮᱞᱟ᱾ ᱮ, ᱥᱟᱨᱡᱚᱢ ᱵᱮᱴᱟ᱾ ᱥᱟᱨᱡᱚᱢ ᱵᱮᱴᱟ᱾ ᱥᱟᱨᱡᱚᱢ ᱵᱮᱴᱟ᱾ ᱠᱟᱛᱷᱟ ᱪᱮᱫ ᱢᱟ? ᱦᱮᱸ᱾ ᱠᱟᱛᱷᱟ ᱫᱚ ᱪᱮᱫ ᱢᱟ? ᱟᱢ ᱵᱟᱵᱟ ᱞᱟᱹᱭᱟᱭ ᱢᱮ᱾ ᱦᱮᱸ᱾ ᱢᱮᱛᱟᱭ ᱢᱮ, ᱱᱩᱠᱤᱱ ᱠᱟᱠᱟ ᱛᱟᱹᱠᱤᱱ ᱫᱚ ᱤᱭᱟᱹ ᱠᱤᱱ ᱪᱟᱞᱟᱣᱮᱱᱟ᱾ ᱠᱷᱮᱲᱚ, ᱠᱷᱮᱲᱚ᱾ ᱠᱷᱮᱲᱚ ᱫᱚ ᱵᱟᱞᱟᱝ ᱞᱟᱹᱭᱟ᱾ ᱵᱟᱝ᱾ ᱤᱭᱟᱹ ᱥᱮᱫ ᱠᱤᱱ ᱪᱟᱞᱟᱣᱮᱱᱟ᱾ ᱪᱷᱚᱠᱚ ᱥᱮᱱ᱾ ᱪᱷᱚᱠᱚ ᱥᱮᱱ ᱠᱤᱱ ᱪᱟᱞᱟᱣᱮᱱᱟ᱾ ᱪᱟᱞᱟᱣᱮᱱᱟ᱾ ᱦᱳᱭ ᱱᱟ᱾ ᱥᱟᱨᱚ ᱫᱚ ᱟᱡ ᱜᱮ, ᱢᱟᱱᱮ ᱟᱢ ᱵᱟᱵᱟ ᱜᱮ ᱤᱫᱤ ᱦᱚᱪᱚᱭ ᱢᱮ᱾ ᱢᱮᱛᱟᱭ ᱢᱮ, "ᱮ ᱵᱟ, ᱥᱟᱨᱚ ᱫᱚ ᱟᱢ ᱜᱮ ᱤᱫᱤᱭ ᱢᱮ, ᱠᱟᱠᱟ ᱛᱟᱹᱠᱤᱱ ᱫᱚ ᱪᱷᱚᱠᱚ ᱥᱮᱱ ᱠᱤᱱ ᱪᱟᱞᱟᱣᱮᱱᱟ᱾" ᱠᱷᱮᱲᱚ ᱫᱚ ᱟᱞᱚᱢ ᱞᱟᱹᱭᱟᱭᱟ, ᱦᱳᱭ᱾ ᱦᱳᱭ᱾ ᱵᱩᱡᱷᱟᱹᱣ ᱠᱮᱜᱼᱟᱢ? ᱵᱟᱹᱧ ᱞᱟᱹᱭᱟ ᱱᱟᱦᱟᱜ, ᱦᱳᱭ᱾ ᱠᱷᱮᱲᱚ ᱫᱚ᱾ ᱦᱳᱭ, ᱠᱷᱮᱲᱚ ᱫᱚ ᱟᱞᱚᱢ ᱞᱟᱹᱭᱟ᱾ ᱦᱳᱭ, ᱫᱩ ᱪᱟᱞᱟᱜ ᱢᱮ, ᱞᱟᱹᱭ ᱦᱚᱴᱚ ᱟᱭ ᱢᱮ, ᱟᱢ ᱵᱟᱵᱟ ᱫᱚ᱾ ᱟᱪᱪᱷᱟ, ᱴᱷᱤᱠ ᱜᱮᱭᱟ᱾ ᱤᱧ ᱪᱟᱞᱟᱣ ᱮᱱᱟ᱾ ᱮ ᱵᱟ! ᱮ ᱵᱟ! ᱦᱳᱭ, ᱥᱟᱨᱡᱚᱢ ᱵᱮᱴᱟ᱾ ᱠᱟᱠᱟ ᱛᱤᱠᱤᱱ ᱪᱷᱚᱠᱚ ᱥᱮᱱ ᱠᱤᱱ ᱪᱟᱞᱟᱣᱮᱱᱟ᱾ ᱠᱟᱠᱟ ᱛᱤᱠᱤᱱ ᱫᱚ ᱪᱷᱚᱠᱚ ᱥᱮᱱ ᱠᱤᱱ ᱪᱟᱞᱟᱣᱮᱱᱟ? ᱦᱳᱭ᱾ ᱦᱮᱸ, ᱛᱮᱭᱟ, ᱭᱟ, ᱠᱟᱹᱢᱤ ᱞᱟᱹᱭᱟᱫ ᱠᱤᱱ ᱠᱷᱟᱱ ᱩᱱᱠᱤᱱ ᱪᱷᱚᱠᱚ ᱥᱮᱱ ᱠᱤᱱ ᱪᱟᱞᱟᱣᱮᱱᱟ ᱵᱟ? ᱟᱨ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱚᱸᱰᱮ ᱥᱟᱭᱠᱮᱞ ᱧᱮᱞᱮᱫ ᱛᱤᱧ ᱛᱟᱦᱮᱸᱫ, ᱚᱸᱰᱮ᱾ ᱞᱮᱱ ᱛᱤᱧᱟ᱾ ᱚᱱᱟᱧ ᱭᱟ, ᱥᱟᱭᱠᱮᱞᱮᱢ ᱧᱮᱞᱮᱫ ᱛᱟᱢᱟ, ᱠᱷᱟᱨᱟᱯ ᱞᱮᱱ ᱛᱟᱢᱟ? ᱵᱟ᱾ ᱦᱳᱭ᱾ ᱭᱟ, ᱥᱮᱛᱟᱜ ᱥᱮᱛᱟᱜ ᱫᱚ ᱚᱞ ᱵᱟᱲᱟᱜ ᱢᱮ ᱵᱟᱹᱵᱩ᱾ ᱩᱱᱠᱤᱱ ᱠᱟᱠᱟ ᱛᱟᱹᱠᱤᱱᱮᱢ ᱧᱮᱞᱮᱫ ᱠᱤᱱᱟ ᱥᱮ? ᱚᱞᱚᱜ ᱯᱟᱲᱦᱟᱜ ᱵᱟᱹᱠᱤᱱ ᱪᱟᱞᱟᱣ ᱞᱮᱱ ᱠᱷᱟᱹᱛᱤᱨ ᱱᱤᱛᱚᱜ ᱵᱚᱝ ᱵᱚᱝ ᱠᱤᱱ ᱫᱟᱬᱟᱱ ᱠᱟᱱᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱥᱮᱛᱟᱜ ᱫᱚ ᱠᱟᱹᱴᱤᱡ ᱠᱚ ᱚᱞ ᱧᱚᱜᱚᱜᱼᱟ᱾ ᱦᱳᱭ, ᱛᱚᱵᱮᱧ ᱚᱞᱚᱜᱼᱟ᱾ ᱭᱟ ᱞᱚᱯᱨᱚ ᱟᱯᱮᱭᱟ᱾ ᱭᱟ ᱞᱚᱯᱨᱚ᱾ ᱮ ᱥᱟᱲᱟ, ᱱᱟᱥᱮᱱᱟᱜ ᱤᱧ ᱛᱟᱭᱚᱢ ᱮᱱᱟ᱾ ᱱᱟᱥᱮᱱᱟᱜ ᱤᱧ ᱛᱟᱭᱚᱢ ᱮᱱ ᱠᱷᱟᱹᱛᱤᱨ ᱛᱮᱦᱮᱧ ᱵᱷᱩᱞᱟᱹᱴ ᱴᱟᱺᱰᱤ ᱦᱚᱸ ᱵᱟᱹᱧ ᱥᱮᱴᱮᱨ ᱫᱟᱲᱮᱭᱟᱜ ᱠᱟᱱᱟ᱾ ᱞᱚᱯᱨᱚ ᱦᱚᱸᱭ ᱩᱴᱷᱟᱹᱭᱮᱱᱟᱭ᱾ ᱛᱟᱺᱜᱤ ᱛᱟᱺᱜᱤ ᱛᱮ ᱟᱹᱲᱤᱥ ᱪᱟᱵᱟᱭᱮᱱᱟᱭ ᱯᱟᱞᱮ, ᱚᱱᱟ ᱠᱷᱟᱹᱛᱤᱨ ᱩᱴᱷᱟᱹᱭᱮᱱᱟᱭ᱾ ᱪᱮᱫ ᱤᱧ ᱪᱤᱠᱟᱹᱭᱟ? ᱢᱮᱱ ᱦᱚᱨ ᱛᱮᱢᱟ ᱵᱟᱹᱧ ᱥᱮᱱ ᱫᱟᱲᱮᱭᱟᱜ ᱠᱟᱱᱟ᱾ ᱦᱟᱯᱮ, ᱱᱚᱜᱼᱚᱭ ᱱᱚᱣᱟ ᱦᱚᱨ ᱛᱤᱧ ᱥᱮᱱᱚᱜᱼᱟ, ᱱᱚᱣᱟ ᱰᱟᱹᱦᱤ ᱦᱚᱨ ᱛᱮ᱾ ᱥᱤᱫᱷᱟᱹᱧ ᱚᱰᱚᱠᱚᱜᱼᱟ ᱦᱟᱱᱟ ᱢᱟᱫ ᱜᱷᱩᱴᱩ ᱴᱷᱮᱱ᱾ ᱟᱪᱪᱷᱟ ᱠᱩᱱᱟᱹᱢᱤ, ᱭᱟ ᱛᱮᱦᱮᱧ ᱢᱟ ᱨᱚᱲ ᱦᱚᱸ ᱵᱟᱢ ᱨᱚᱲ ᱵᱟᱲᱟᱭᱮᱫᱼᱟ, ᱪᱮᱫ ᱠᱷᱚᱵᱚᱨ? ᱠᱷᱟᱹᱞᱤ ᱢᱳᱵᱟᱭᱤᱞ ᱨᱮᱜᱮᱢ ᱞᱟᱜᱟᱣ ᱠᱟᱱᱟ᱾ ᱮ ᱨᱟᱠᱮᱥ᱾ ᱦᱟᱯᱮ ᱥᱮ, ᱛᱤᱱᱟᱹᱜ ᱪᱮᱦᱨᱟ ᱠᱚᱞᱟᱝ ᱫᱩᱲᱩᱵ ᱟᱠᱟᱱᱟ᱾ ᱵᱟᱝᱟ, ᱤᱭᱟᱹ, ᱛᱮᱦᱮᱧ ᱫᱚᱧ ᱪᱟᱞᱟᱣ ᱞᱮᱱ ᱜᱮ, ᱤᱱᱟᱹᱜ ᱜᱮ ᱤᱧ ᱫᱚᱧ ᱪᱟᱞᱟᱜ ᱠᱟᱱᱟ᱾ ᱭᱟ, ᱟᱸᱡᱚᱢ ᱞᱮᱢ ᱥᱮ, ᱦᱟᱯᱮ ᱟᱨ ᱢᱤᱫ ᱜᱷᱟᱹᱲᱤᱡ, ᱭᱟ, ᱛᱤᱸᱜᱩᱱ ᱢᱮᱥᱮ᱾ ᱮ ᱵᱟᱯ ᱨᱮ, ᱧᱮᱞ ᱧᱟᱢ ᱜᱚᱫᱚᱜ ᱠᱟᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱦᱟᱸᱜ ᱤᱧ ᱥᱮᱴᱮᱨ ᱜᱚᱫ ᱮᱱᱟ ᱫᱷᱩᱞᱟᱹᱴ ᱴᱟᱺᱰᱤ᱾ ᱱᱮᱜᱼᱮ ᱱᱤᱭᱟᱹ ᱥᱚᱠᱲᱮᱧ ᱯᱟᱨᱚᱢ ᱠᱮᱫ ᱠᱷᱟᱱ ᱜᱮ ᱥᱮᱴᱮᱨ ᱩᱛᱟᱹᱨᱚᱜ ᱠᱟᱹᱱᱟᱹᱧ᱾ ᱦᱟᱯᱮ, ᱤᱱᱟᱹ ᱢᱟᱲᱟᱝ ᱨᱮ ᱱᱚᱛᱮ ᱨᱮᱜᱮ ᱠᱟᱹᱴᱤᱡ ᱤᱧ ᱦᱟᱞᱠᱟ ᱛᱟᱨᱟᱜᱼᱟ᱾ ᱟᱫᱚ ᱯᱩᱨᱟᱹ ᱥᱤᱫᱷᱟ, ᱪᱮᱫᱟᱜ ᱥᱮ ᱚᱸᱰᱮ ᱥᱮᱴᱮᱨ ᱛᱟᱭᱚᱢ ᱟᱨ ᱚᱠᱛᱚ ᱵᱟᱝ ᱧᱟᱢᱚᱜᱼᱟ᱾ No, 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 no. ᱟᱹᱰᱤ ᱟᱨᱟᱢ ᱭᱟ ᱵᱩᱡᱷᱟᱹᱣᱮᱱᱟ᱾ ᱦᱟᱯᱮ, ᱫᱚᱠᱛᱟ ᱠᱟᱹᱴᱤᱡ ᱤᱧ ᱡᱚᱢ ᱧᱚᱜ ᱞᱮᱜᱮ᱾ ᱭᱟ, ᱟᱸᱡᱚᱢ ᱢᱮᱥᱮ, ᱮᱭ᱾ ᱢᱮᱛᱟᱢ ᱠᱟᱹᱱᱟᱹᱧ ᱥᱮ ᱤᱧ ᱟᱞᱚᱢ ᱯᱟᱸᱡᱟᱧ᱾ ᱟᱸᱡᱚᱢ ᱢᱮᱥᱮ, ᱪᱮᱫ ᱚᱱᱠᱟ ᱫᱚᱢ ᱞᱚᱜᱚᱱᱚᱜ ᱠᱟᱱᱟ? ᱪᱮᱫᱟᱜ ᱵᱟᱹᱧ ᱞᱚᱜᱚᱱᱚᱜᱼᱟ ᱢᱟᱥᱮ? ᱤᱧ ᱢᱮᱛᱟᱢ ᱠᱟᱱᱟ ᱥᱮ ᱟᱞᱚᱢ ᱯᱟᱸᱡᱟ ᱵᱟᱲᱟᱧᱟ ᱛᱟᱭᱚᱢ ᱛᱟᱭᱚᱢ ᱛᱮ᱾ ᱤᱧ ᱢᱟ ᱟᱹᱰᱤ, ᱟᱹᱰᱤ ᱵᱮᱥ ᱵᱮᱥ ᱞᱟᱝ ᱨᱚᱯᱚᱲ ᱠᱟᱱ, ᱪᱮᱫ ᱮᱢ ᱪᱤᱠᱟᱹᱭᱟ? ᱦᱳᱭ, ᱵᱮᱥ ᱵᱮᱥ ᱞᱟᱝ ᱨᱚᱯᱚᱲ ᱠᱟᱱ ᱜᱮ, ᱛᱮᱦᱮᱧ ᱫᱚ ᱨᱟᱹᱜᱤᱭᱮᱱᱟ, ᱚᱱᱟ ᱠᱷᱟᱹᱛᱤᱨ ᱛᱮ ᱵᱟᱞᱟᱝ ᱨᱚᱯᱚᱲᱟ᱾ ᱪᱮᱫᱟᱜ ᱮᱢ ᱨᱟᱹᱜᱤᱭᱮᱱᱟ ᱚᱱᱠᱟ ᱛᱮᱫᱚ? ᱪᱮᱫᱟᱜ ᱚᱱᱠᱟ ᱫᱚᱢ ᱨᱟᱹᱜᱤᱭᱮᱱᱟ? ᱭᱟ, ᱞᱟᱹᱭᱟᱢ ᱠᱟᱹᱱᱟᱹᱧ ᱥᱮ ᱵᱟᱞᱟᱝ ᱨᱚᱯᱚᱲᱟ᱾ ᱵᱟᱰᱟᱭ ᱠᱮᱫᱟᱹᱧ, ᱪᱮᱫᱟᱜ ᱵᱟᱢ ᱨᱚᱯᱚᱲ ᱠᱟᱱᱟ, ᱵᱟᱰᱟᱭ ᱠᱮᱫᱟᱹᱧ᱾ ᱤᱧ ᱛᱟᱦᱮᱸ ᱛᱩᱞᱩᱡ ᱟᱨ ᱢᱤᱫᱴᱟᱝ ᱞᱚᱵᱚᱨᱮᱢ ᱦᱚᱦᱚ ᱠᱟᱫᱟ, ᱚᱱᱟ ᱠᱷᱟᱹᱛᱤᱨ ᱪᱮᱫᱟᱜ ᱮᱢ ᱨᱟᱹᱜᱤᱜᱼᱟ ᱵᱟᱠᱷᱟᱱ? ᱩᱱᱤ ᱫᱚ ᱞᱚᱵᱚᱨ ᱠᱟᱱ ᱛᱤᱧᱟᱹ᱾ ᱡᱩᱫᱤ ᱟᱢᱤᱡ ᱞᱚᱵᱚᱨ ᱵᱟᱝ ᱠᱟᱱᱟ, ᱛᱚᱵᱮ ᱪᱮᱫᱟᱜ ᱮ ᱛᱷᱟᱭᱚᱣᱟᱜ ᱢᱮᱭᱟ? ᱭᱟ, ᱞᱟᱹᱭᱟᱫ ᱢᱮᱭᱟᱹᱧ ᱥᱮ ᱤᱧᱤᱡ ᱞᱚᱵᱚᱨ ᱫᱚᱭ ᱵᱟᱝ ᱠᱟᱱᱟ᱾ ᱚᱠᱟᱨᱮ ᱵᱟᱝ ᱠᱟᱱᱟ? ᱩᱱᱤ ᱦᱚᱸᱢ ᱦᱚᱦᱚᱣᱟᱫᱮ ᱛᱟᱦᱮᱸᱫ, ᱤᱧ ᱦᱚᱸᱢ ᱦᱚᱦᱚᱣᱟᱫᱤᱧ ᱛᱟᱦᱮᱸᱫ, ᱚᱱᱟ ᱠᱷᱟᱹᱛᱤᱨ ᱜᱮᱢ ᱟᱠᱟ ᱯᱟᱠᱟᱜ ᱠᱟᱱ ᱛᱟᱦᱮᱸᱫ᱾ ᱡᱚᱠᱷᱚᱱ ᱩᱱᱤ ᱤᱧ ᱥᱟᱞᱟᱜ ᱮ ᱧᱮᱞ ᱠᱮᱫ ᱢᱮᱭᱟ, ᱚᱱᱟ ᱠᱷᱟᱹᱛᱤᱨ ᱛᱮᱜᱮ ᱛᱷᱟᱭᱚᱣᱟᱜ ᱢᱮᱭᱟ᱾ ᱭᱟ, ᱵᱟᱝᱟ, ᱞᱟᱹᱭᱟᱫ ᱢᱮᱭᱟ ᱥᱮ ᱤᱧᱤᱡ ᱦᱤᱨᱳ ᱫᱚ ᱵᱟᱝ ᱠᱟᱱᱟ, ᱛᱤᱱᱟᱹᱜ ᱡᱚᱠᱷᱟᱧ ᱞᱟᱹᱭᱟᱢᱟ? ᱤᱧ ᱡᱚᱛᱚᱱᱟᱜ ᱵᱟᱰᱟᱭ ᱦᱩᱭ ᱠᱟᱜ, ᱤᱧ ᱥᱟᱞᱟᱜ ᱫᱚ ᱛᱮᱦᱮᱧ ᱠᱷᱚᱱ ᱨᱚᱯᱚᱲ ᱞᱟᱹᱜᱤᱫ ᱦᱚᱸ ᱟᱞᱚᱢ ᱪᱮᱥᱴᱟᱭᱟ, ᱛᱮᱦᱮᱧ ᱠᱷᱚᱱ ᱫᱚ ᱟᱞᱟᱝᱟᱜ ᱫᱩᱞᱟᱹᱲ ᱫᱚ ᱱᱚᱰᱮ ᱜᱮ ᱵᱨᱮᱠ ᱟᱯ᱾ ᱯᱟᱸᱡᱟ ᱞᱟᱹᱜᱤᱫ ᱦᱚᱸ ᱟᱞᱚᱢ ᱪᱮᱥᱴᱟᱭᱟ᱾ ᱭᱟ, ᱭᱟ, ᱚᱱᱟ ᱠᱟᱛᱷᱟ ᱫᱚ ᱟᱞᱚᱢ ᱞᱟᱹᱭᱟ, ᱭᱟ, ᱟᱸᱡᱚᱢ ᱢᱮᱭᱟ᱾ ᱪᱮᱫ ᱮᱱᱟ ᱪᱟᱞᱟᱣᱮᱱ ᱜᱮ ᱵᱟᱭ ᱜᱟᱱ ᱞᱮᱱ ᱜᱮ᱾ ᱟᱨ ᱱᱩᱭ ᱡᱚᱸᱫᱽᱨᱟ ᱪᱚᱛᱚ ᱦᱮᱨᱮᱞ ᱦᱚᱸ ᱟᱹᱞᱤᱧᱮ ᱧᱮᱞ ᱠᱮᱫ ᱞᱤᱧ ᱠᱷᱟᱱ ᱫᱚ ᱛᱷᱟᱭᱚ ᱜᱚᱫ ᱠᱮᱜᱼᱟᱭ᱾ ᱮᱱᱟ ᱪᱮᱫ ᱠᱷᱟᱹᱛᱤᱨ ᱮ ᱛᱷᱟᱭᱚ ᱠᱮᱜᱼᱟ ᱦᱟᱯᱮ ᱥᱮ? ᱦᱟᱯᱮᱧ ᱪᱟᱞᱟᱣ ᱞᱮᱱ ᱜᱤᱧ ᱠᱩᱞᱤ ᱞᱟᱭ ᱜᱮ᱾ ᱮᱭ ᱠᱚᱲᱟ, ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱵᱚᱞ ᱠᱷᱮᱞ ᱧᱮᱞ᱾ ᱵᱚᱞ ᱠᱷᱮᱞ ᱧᱮᱞ? ᱦᱮᱸ? ᱭᱟ, ᱟᱢ ᱠᱷᱟᱹᱛᱤᱨ ᱛᱮ ᱯᱟᱨᱟ ᱟᱹᱞᱤᱧᱟᱜ ᱫᱩᱞᱟᱹᱲ ᱛᱟᱹᱞᱤᱧ ᱛᱚᱯᱟᱭᱮᱱᱟ ᱭᱟ᱾ ᱪᱮᱫ ᱠᱷᱟᱹᱛᱤᱨ ᱟᱹᱞᱤᱧ ᱧᱮᱞ ᱛᱮᱢ ᱛᱷᱟᱭᱚ ᱠᱮᱜᱼᱟ? ᱪᱮᱫ ᱠᱷᱟᱹᱛᱤᱨᱤᱧ ᱛᱷᱟᱭᱚ ᱠᱮᱜᱼᱟ? ᱚᱦᱚ, ᱚᱱᱮ ᱚᱸᱰᱮ ᱵᱟ᱾ ᱟᱫᱚ? ᱟᱨ ᱪᱮᱫ ᱫᱚᱠᱛᱟ ᱡᱚᱢ ᱥᱟᱱᱟ ᱠᱮᱫ ᱢᱮᱭᱟ? ᱫᱚᱠᱛᱟ ᱡᱚᱢ ᱥᱟᱱᱟ ᱠᱮᱫ ᱢᱮᱭᱟ? ᱤᱧ ᱫᱚ ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱫᱮ, ᱟᱢ ᱥᱚᱸᱜᱮ ᱢᱤᱫᱴᱮᱱ ᱥᱮᱞᱯᱷᱤ ᱞᱮᱱ ᱜᱮ ᱟᱨ ᱛᱮᱦᱮᱧ ᱨᱮᱜᱮ ᱤᱫᱤ ᱥᱟᱹᱨᱤᱧ ᱢᱮ᱾ ᱵᱟᱝᱠᱷᱟᱱ ᱫᱚ ᱤᱧ ᱫᱚ ᱵᱟᱹᱧ ᱵᱟᱛᱟᱣ ᱢᱮᱭᱟ, ᱵᱟᱝᱠᱷᱟᱱ ᱥᱮᱞᱯᱷᱤ? ᱜᱚᱡ ᱩᱛᱟᱹᱨᱚᱜᱼᱟ᱾ ᱦᱚᱸ᱾ ᱪᱮᱫ ᱠᱷᱟᱹᱛᱤᱨ ᱥᱮᱞᱯᱷᱤ ᱠᱚᱫᱚ? ᱪᱮᱫ ᱠᱷᱟᱹᱛᱤᱨᱤᱧ ᱥᱮᱞᱯᱷᱤᱭᱮᱫ ᱢᱮᱭᱟ? ᱧᱮᱞ ᱢᱮᱥᱮ ᱱᱟᱦᱟᱜ, ᱪᱮᱫ ᱠᱷᱟᱹᱛᱤᱨᱤᱧ ᱥᱮᱞᱯᱷᱤᱭᱮᱫ ᱢᱮᱭᱟ, ᱚᱱᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱦᱟᱯᱮ, ᱱᱚᱣᱟ ᱢᱳᱵᱟᱭᱤᱞ ᱦᱚᱸ ᱵᱟᱭ ᱜᱟᱱᱚᱜ ᱠᱟᱱᱟ᱾ ᱪᱮᱫ ᱮᱢ ᱪᱤᱠᱟᱹᱧ ᱠᱟᱱᱟ ᱤᱧ ᱫᱚ? ᱱᱚᱣᱟ ᱠᱚᱫᱚ ᱪᱮᱫ ᱤᱧ ᱵᱟᱹᱧ ᱧᱮᱞ ᱢᱮᱥᱮ ᱱᱟᱦᱟᱜ, ᱟᱢ ᱵᱮᱥ ᱴᱷᱤᱠ ᱤᱭᱟᱹ ᱠᱚᱜ ᱢᱮᱥᱮ᱾ ᱟᱨ ᱛᱮᱦᱮᱧ ᱨᱮᱜᱮ ᱤᱫᱤ ᱥᱟᱹᱨᱤᱧ ᱢᱮ, ᱟᱨ ᱵᱟᱝᱠᱷᱟᱱ ᱫᱚᱧ ᱜᱩᱡᱩᱜᱼᱟ᱾ ᱟᱨ ᱜᱩᱡᱩᱜ ᱢᱟᱲᱟᱝ ᱨᱮ ᱟᱢᱟᱜ ᱧᱩᱛᱩᱢᱤᱧ ᱚᱞ ᱠᱟᱜ ᱛᱟᱢᱟ᱾ ᱤᱧᱟᱹᱜ ᱧᱩᱛᱩᱢ ᱦᱚᱸ ᱵᱟᱢ ᱵᱟᱲᱟᱭᱟ? ᱟᱢᱟᱜ ᱵᱟᱹᱧ ᱵᱟᱲᱟᱭ ᱨᱮᱦᱚᱸ ᱱᱚᱜᱼᱚᱭ ᱯᱷᱳᱴᱳ ᱠᱮᱫ ᱢᱮ ᱫᱚ᱾ ᱯᱷᱳᱴᱳ ᱠᱮᱫ ᱢᱤᱭᱟᱹᱧ, ᱚᱱᱟ ᱠᱚ ᱤᱫᱤ ᱠᱟᱛᱮ ᱟᱢᱟᱜ ᱧᱩᱛᱩᱢᱤᱧ ᱚᱞ ᱠᱟᱜ ᱛᱟᱢᱟ᱾ ᱵᱟᱝᱢᱟ ᱤᱧ ᱫᱚ ᱱᱩᱭ ᱠᱷᱟᱹᱛᱤᱨ ᱛᱤᱧ ᱜᱚᱡ ᱮᱱᱟ᱾ ᱟᱯᱮ ᱚᱲᱟᱜ ᱛᱮ ᱤᱫᱤᱧ ᱢᱮ᱾ ᱚᱱᱟ ᱯᱷᱳᱴᱳᱢ ᱫᱮᱠᱷᱟᱣ ᱠᱚᱣᱟ ᱦᱚᱸ, ᱡᱚᱛᱚ? ᱯᱷᱳᱴᱳᱧ ᱫᱮᱠᱷᱟᱣ ᱠᱚᱣᱟ᱾ ᱟᱢ ᱠᱷᱟᱹᱛᱤᱨ ᱛᱮ ᱛᱮᱦᱮᱧ ᱤᱧᱟᱹᱜ ᱫᱩᱞᱟᱹᱲ ᱛᱤᱧ ᱛᱚᱯᱟᱜ ᱠᱟᱱᱟ᱾ ᱪᱚᱞᱚ, ᱛᱮᱦᱮᱧ ᱨᱮᱜᱮ ᱤᱫᱤ ᱥᱟᱹᱨᱤᱧ ᱢᱮ᱾ ᱭᱟ, ᱟᱯᱮ ᱫᱚᱯᱮ ᱫᱩᱞᱟᱹᱲᱮᱜᱼᱟ, ᱪᱤᱠᱟᱹᱜᱼᱟ ᱯᱮ? ᱤᱧ ᱫᱚ ᱵᱟᱹᱧ ᱵᱟᱲᱟᱭᱟ, ᱫᱚᱠᱛᱟ ᱡᱚᱢ ᱥᱟᱱᱟ ᱠᱤᱫᱤᱧᱟ᱾ ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱟᱢ ᱟᱹᱞᱤᱧ ᱧᱮᱞᱛᱮ ᱪᱮᱫᱟᱜ ᱮᱢ ᱛᱷᱟᱭᱚ ᱠᱮᱜᱼᱟ? ᱚᱱᱟ ᱠᱷᱟᱹᱛᱤᱨ ᱛᱮ ᱯᱟᱨᱟ ᱦᱤᱨᱳ ᱛᱤᱧᱮ ᱨᱟᱹᱜᱤᱭᱮᱱᱟ᱾ ᱤᱫᱤᱧ ᱢᱮ, ᱪᱚᱞᱚ᱾ ᱤᱫᱤ ᱦᱩᱭᱟᱹᱧᱟ? ᱦᱳᱭ, ᱤᱫᱤ ᱦᱩᱭᱟᱢᱟ᱾ ᱤᱫᱤ ᱦᱩᱭᱟᱢᱟ, ᱟᱨ ᱵᱟᱝᱠᱷᱟᱱ ᱫᱚᱧ ᱜᱩᱡᱩᱜᱼᱟ ᱤᱧ ᱫᱚ᱾ ᱥᱮᱱᱚᱜ ᱜᱮᱭᱟᱢ ᱤᱧ ᱥᱟᱞᱟᱜ? ᱦᱳᱭ, ᱪᱟᱞᱟᱜ ᱜᱤᱧ᱾ ᱤᱧ ᱫᱚ ᱪᱮᱫ ᱦᱚᱸ ᱚᱱᱠᱟ ᱫᱚ ᱠᱟᱹᱢᱤ ᱫᱟᱹᱢᱤ ᱤᱧ ᱫᱚ ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱟᱢ ᱛᱮᱦᱮᱧ ᱨᱮᱜᱮ ᱤᱫᱤ ᱥᱟᱹᱨᱤᱧ ᱢᱮ, ᱟᱨ ᱵᱟᱝᱠᱷᱟᱱ ᱫᱚ ᱩᱱᱤ ᱦᱤᱨᱳ ᱥᱚᱸᱜᱮ ᱤᱧᱟᱹᱜ ᱫᱩᱞᱟᱹᱲ ᱥᱟᱹᱜᱟᱹᱭ ᱛᱤᱧ ᱟᱨᱦᱚᱸ ᱫᱚᱦᱲᱟ ᱡᱚᱲᱟᱣ ᱠᱟᱜ ᱛᱟᱢᱟ᱾ ᱭᱟ, ᱪᱮᱫ ᱟᱹᱰᱤ ᱢᱩᱥᱠᱤᱞ ᱨᱤᱧ ᱯᱟᱲᱟᱣ ᱮᱱᱟ᱾ ᱵᱚᱦᱚᱜ ᱠᱚᱫᱚ ᱟᱞᱚᱢ ᱜᱟᱹᱫᱩᱨᱟ, ᱤᱧ ᱞᱟᱹᱭᱟᱢ ᱠᱟᱱᱟ ᱥᱮ ᱤᱫᱤᱧ ᱢᱮ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱵᱟᱠᱷᱟᱱ ᱫᱚ ᱯᱩᱞᱤᱥ ᱠᱚᱴᱷᱮᱱ ᱞᱟᱹᱭᱟ᱾ ᱯᱩᱞᱤᱥ ᱠᱚᱴᱷᱮᱱᱤᱧ ᱞᱟᱹᱭᱟ᱾ ᱡᱮᱦᱮᱞ ᱦᱚᱪᱚ ᱢᱤᱭᱟᱹᱧ ᱟᱨ ᱠᱚ ᱯᱷᱟᱸᱥᱤ ᱢᱮᱭᱟ ᱟᱢ ᱦᱚᱸ᱾ ᱚ, ᱫᱩᱞᱟᱹᱲ ᱧᱮᱞᱤᱧ ᱪᱟᱞᱟᱣ ᱞᱮᱱ ᱜᱮ, ᱫᱩᱥᱨᱟᱹ᱾ ᱫᱩᱞᱟᱹᱲ ᱧᱮᱞ ᱠᱚᱫᱚ ᱟᱞᱚᱢ ᱪᱟᱞᱟᱜᱼᱟ᱾ ᱟᱢ ᱞᱚᱜᱚᱱ ᱤᱫᱤᱧ ᱢᱮ᱾ ᱟᱢ ᱡᱩᱫᱤ ᱵᱟᱧᱪᱟᱣ ᱛᱟᱦᱮᱸ ᱥᱟᱱᱟᱭᱮᱫ ᱢᱮ ᱠᱷᱟᱱ, ᱮᱱᱠᱷᱟᱱ ᱤᱫᱤᱧ ᱢᱮ᱾ ᱟᱨ ᱡᱩᱫᱤ ᱜᱩᱡᱩᱜ ᱥᱟᱱᱟᱭᱮᱫ ᱢᱮ, ᱮᱱ ᱵᱟᱝᱠᱷᱟᱱ ᱫᱚ ᱯᱩᱞᱤᱥ ᱴᱷᱮᱱᱤᱧ ᱞᱟᱹᱭ ᱛᱮ ᱟᱢ ᱠᱚ ᱯᱷᱟᱸᱥᱤ ᱢᱮᱭᱟ᱾ ᱵᱟᱝᱟ, ᱵᱟᱹᱧ ᱜᱩᱡᱩᱜᱼᱟ, ᱪᱚᱞᱚ᱾ ᱦᱳᱭ, ᱪᱚᱞᱚ, ᱤᱫᱤᱧ ᱢᱮ ᱞᱚᱜᱚᱱ᱾ ᱪᱚᱞᱚ, ᱢᱟᱲᱟᱝ ᱢᱮ, ᱪᱚᱞᱚ᱾ ᱠᱟᱨᱚᱥᱮᱢ ᱪᱟᱹᱞᱩ ᱟᱠᱟᱫ ᱵᱟ᱾ ᱮ ᱥᱟᱨᱡᱚᱢ ᱟᱭᱳ, ᱥᱟᱨᱡᱚᱢ ᱟᱭᱳ᱾ ᱭᱟ, ᱟᱸᱡᱚᱢᱮᱜᱼᱟᱭ ᱥᱮ ᱵᱟᱝᱟ ᱱᱩᱭ ᱫᱚ? ᱪᱮᱫ? ᱪᱮᱫ ᱵᱟᱝ? ᱭᱟ, ᱯᱩᱭᱥᱟᱹ ᱤᱢᱟᱹᱧ ᱢᱮ ᱫᱮ, ᱥᱟᱨᱚ ᱠᱤᱨᱤᱧ ᱢᱟ ᱱᱩᱠᱤᱱ ᱛᱟᱞᱟ ᱟᱨ ᱦᱩᱰᱤᱧᱤᱧ ᱵᱷᱮᱡᱟ ᱠᱮᱫ ᱠᱤᱱᱟ, ᱩᱱᱠᱤᱱ ᱢᱟ ᱚᱠᱟᱛᱮ ᱪᱷᱚᱠᱚ ᱥᱮᱱ ᱠᱤᱱ ᱪᱟᱞᱟᱣᱮᱱᱟ ᱠᱤᱱ ᱞᱟᱹᱭ ᱠᱮᱫ᱾ ᱱᱟᱭ, ᱱᱟᱭ, ᱯᱩᱭᱥᱟᱹ ᱱᱟᱭ᱾ ᱱᱩᱠᱤᱱ ᱜᱤᱫᱽᱨᱟᱹ ᱵᱟᱹᱠᱤᱱ ᱜᱟᱱᱚᱜᱼᱟ᱾ ᱟᱯᱱᱟᱨ ᱜᱮ ᱡᱚᱛᱚᱣᱟᱜ ᱜᱮ ᱟᱯᱱᱟᱨ ᱜᱮᱠᱚ ᱦᱟᱨᱠᱮᱛ ᱪᱟᱵᱟ ᱢᱮᱭᱟ᱾ ᱚᱱᱟ ᱱᱟᱦᱟᱜ ᱵᱚᱱ ᱥᱟᱨ ᱵᱚᱱ ᱜᱤᱰᱤᱭᱟᱜ ᱛᱮᱵᱚᱱ ᱨᱚᱦᱚᱭ ᱜᱚᱫ ᱠᱟᱜᱼᱟ, ᱵᱟᱲᱟᱭ ᱠᱮᱜᱼᱟ᱾ ᱦᱳᱭ, ᱦᱳᱭ, ᱚᱱᱟᱜᱤᱧ ᱞᱟᱹᱭᱮᱫ ᱛᱟᱦᱮᱸᱫ᱾ ᱠᱟᱞᱟ? ᱤᱭᱟᱹ, ᱟᱢᱟᱜ ᱪᱷᱚᱠᱚ ᱥᱮᱱᱮᱢ ᱪᱟᱞᱟᱣ ᱞᱮᱱ ᱛᱟᱦᱮᱸᱫ ᱫᱚ? ᱟᱨ ᱪᱷᱚᱠᱚ ᱥᱮᱱᱤᱧ ᱪᱟᱞᱟᱣ ᱞᱮᱱᱟ, ᱪᱟᱞᱟᱣ ᱵᱟᱝᱟ, ᱨᱩᱣᱟᱹᱲ ᱦᱮᱡ ᱱᱤᱧ᱾ ᱟᱨ ᱱᱩᱭ ᱫᱚ ᱚᱠᱚᱭ ᱯᱮᱲᱟ ᱜᱤᱫᱽᱨᱟᱹ? ᱯᱮᱲᱟ ᱜᱤᱫᱽᱨᱟᱹ ᱫᱚ ᱵᱟᱝ ᱠᱟᱱᱟ ᱫᱟᱫᱟ᱾ ᱟᱫᱚ? ᱯᱮᱲᱟ ᱜᱤᱫᱽᱨᱟᱹ ᱫᱚ ᱵᱟᱝᱟ᱾ ᱟᱫᱚ ᱚᱠᱚᱭ ᱠᱟᱱᱟᱭ? ᱮ ᱦᱤᱞᱤ ᱵᱟᱹᱦᱩ᱾ ᱪᱮᱫ ᱮ ᱞᱟᱹᱭᱟᱢ ᱠᱟᱱᱟ ᱛᱟᱞᱟ? ᱭᱟ, ᱵᱟᱹᱦᱩ᱾ ᱵᱟᱹᱦᱩ? ᱦᱳᱭ᱾ ᱦᱮᱸ, ᱛᱟᱞᱟ᱾ ᱦᱮᱸ? ᱟᱵᱚᱣᱟᱜ ᱯᱚᱨᱚᱢᱯᱚᱨᱟ ᱨᱮ ᱢᱮᱱᱟᱜᱼᱟ, ᱟᱵᱚ ᱵᱮᱥ ᱵᱮᱥ ᱛᱮᱵᱚᱱ ᱵᱟᱯᱞᱟᱜᱼᱟ᱾ ᱟᱢ ᱫᱚ ᱪᱮᱫ ᱵᱟᱹᱞᱤᱧ ᱠᱩᱲᱟᱹᱣ ᱫᱟᱲᱮᱭᱟᱢᱟ ᱥᱮ ᱪᱮᱫ? ᱟᱢ ᱛᱮᱢ ᱵᱟᱯᱞᱟ ᱜᱚᱫ ᱮᱱ ᱫᱚ ᱟᱢ ᱟᱹᱜᱩ ᱠᱮᱫᱮ ᱫᱚᱢ᱾ ᱵᱟᱝᱟ, ᱫᱟᱫᱟ, ᱵᱮᱥ ᱛᱮᱜᱮ, ᱵᱮᱥ ᱛᱮᱜᱮ ᱨᱚᱯᱚᱲ ᱮᱱᱟᱞᱤᱧ, ᱟᱹᱞᱤᱧ ᱵᱷᱤᱛᱤᱨ ᱨᱮ ᱨᱚᱯᱚᱲ ᱠᱟᱛᱮᱫ ᱜᱮᱞᱤᱧ ᱦᱮᱡ ᱟᱠᱟᱱᱟ᱾ ᱭᱟ, ᱚᱱᱟ ᱨᱚᱯᱚᱲ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱤᱧ ᱫᱩᱧ ᱢᱮᱱᱮᱜᱼᱟ, ᱚᱠᱟ ᱞᱮᱠᱟ ᱢᱟᱱᱮ ᱱᱤᱛᱤ ᱱᱤᱭᱚᱢ ᱢᱮᱱᱟᱜ ᱛᱟᱵᱚᱱᱟ, ᱟᱵᱚ ᱧᱮᱞ ᱠᱚᱣᱟ ᱵᱚᱱ, ᱟᱹᱜᱩ ᱠᱚᱣᱟ᱾ ᱨᱟᱹᱦᱤ ᱪᱟᱹᱣᱰᱟᱹᱞ ᱫᱚᱞᱟ ᱵᱟᱫᱚᱞᱟ᱾ ᱵᱟᱥ, ᱨᱟᱹᱦᱤ ᱪᱟᱹᱣᱰᱟᱹᱞ ᱫᱚᱞ ᱵᱟᱫᱚᱞ ᱛᱟᱵᱚᱱ ᱟᱹᱜᱩ ᱠᱚᱣᱟ᱾ ᱟᱢ ᱫᱚ ᱪᱮᱫ ᱚᱱᱠᱟ ᱫᱚ ᱤᱭᱟᱹ ᱜᱚᱫ ᱮᱱ ᱛᱟᱢ ᱛᱮ ᱤᱱᱟᱹ ᱟᱹᱛᱠᱤᱨ ᱟᱹᱜᱩ ᱜᱚᱫ ᱠᱮᱫᱮᱭᱟ? ᱚᱱᱠᱟ ᱡᱩᱫᱤ ᱟᱢ ᱡᱩᱣᱟᱹᱱ ᱢᱚᱱᱮ ᱵᱟᱢ ᱥᱟᱢᱵᱲᱟᱣ ᱞᱮᱠᱷᱟᱱ, ᱵᱟᱢ ᱞᱟᱹᱭ ᱟᱹᱫᱤᱧᱟ ᱤᱧ, ᱤᱧ ᱡᱩᱫᱤ ᱵᱟᱢ ᱞᱟᱹᱭ ᱫᱟᱲᱮᱭᱟᱹᱧᱟ, ᱟᱢ ᱦᱤᱞᱤ ᱵᱟᱢ ᱞᱟᱹᱭ ᱟᱫᱮᱭᱟ? ᱟᱫᱚ? ᱮ ᱜᱚ, ᱟᱞᱚᱢ ᱨᱟᱹᱜᱤᱜᱼᱟ᱾ ᱟᱢ ᱱᱟᱜ ᱮᱢ ᱠᱟᱹᱢᱤᱭᱟ ᱵᱟ? ᱠᱟᱹᱢᱤ ᱞᱮᱠᱟᱱ ᱫᱤᱱ ᱨᱮ ᱟᱹᱜᱩ ᱠᱟᱫᱮ ᱛᱟᱦᱮᱸ ᱦᱚᱪᱚᱣᱟᱭ ᱢᱮ᱾ ᱥᱟᱶ ᱥᱟᱶ ᱞᱤᱧ ᱠᱟᱹᱢᱤᱭᱟ᱾ ᱟᱨ ᱡᱩᱫᱤ ᱵᱟᱭ ᱠᱟᱹᱢᱤ ᱫᱟᱲᱮᱭᱟᱜ ᱠᱷᱟᱱ ᱟᱡ ᱛᱮᱜᱮ ᱱᱟᱜ ᱮ ᱪᱟᱞᱟᱣ ᱡᱚᱝᱟ᱾ ᱦᱳ, ᱴᱷᱤᱠ ᱜᱮᱭᱟ᱾ ᱮᱭᱟ ᱛᱟᱞᱟ, ᱟᱹᱜᱩ ᱢᱟᱢ ᱟᱹᱜᱩ ᱠᱮᱫᱮᱭᱟ᱾ ᱟᱫᱚ ᱱᱚᱣᱟ ᱠᱟᱹᱢᱤ ᱞᱮᱠᱟᱱ ᱫᱤᱱ ᱨᱮᱢ ᱟᱹᱜᱩ ᱢᱟᱢ ᱟᱹᱜᱩ ᱠᱮᱫᱮᱭᱟ, ᱟᱫᱚ ᱪᱮᱫ ᱤᱧ ᱢᱮᱱᱟ? ᱥᱟᱦᱟᱣ ᱠᱟᱜᱼᱟ ᱞᱤᱧ, ᱢᱟᱢᱚ ᱛᱟᱠᱚ ᱱᱟᱦᱟᱜ ᱠᱚ ᱨᱚᱦᱮᱫ ᱧᱚᱜᱟ ᱟᱫᱚ᱾ ᱦᱳᱭ, ᱟᱫᱚ ᱤᱱᱠᱟᱹ ᱢᱟᱠᱚ ᱞᱟᱹᱭ ᱜᱮᱭᱟ ᱡᱷᱚᱛᱚ ᱦᱚᱲ ᱜᱮ, ᱟᱫᱚ ᱟᱹᱜᱩ ᱦᱩᱭ ᱠᱟᱫᱮᱭᱟᱹᱧ᱾ ᱮ ᱜᱚ, ᱪᱮᱫ? ᱟᱫᱚ ᱛᱟᱞᱟ ᱵᱷᱩᱞ ᱢᱟᱭ ᱵᱷᱩᱞ ᱦᱩᱭ ᱠᱟᱜᱼᱟ, ᱫᱩ ᱟᱫᱚ ᱞᱚᱴᱟ ᱫᱟᱜ ᱠᱚᱜᱮ ᱚᱰᱚᱠ ᱢᱮ᱾ ᱦᱳᱭ, ᱟᱹᱜᱩᱭᱮᱫᱟᱹᱧ᱾ ᱤᱱᱟ, ᱱᱩᱠᱩ ᱫᱚ ᱛᱤᱱᱟᱹᱜ ᱵᱚᱠᱟ ᱦᱚᱲ ᱢᱟᱥᱮ᱾ ᱚᱱᱮ ᱠᱟᱹᱡ ᱠᱟᱹᱡ ᱠᱚ ᱥᱟᱵᱮᱫ ᱛᱮᱠᱚ ᱟᱨ ᱤᱭᱟᱹ ᱨᱚᱦᱚᱭᱮᱫᱼᱟ ᱠᱚ᱾ ᱤᱱᱟ, ᱢᱤᱫᱴᱮᱱ ᱢᱤᱫᱴᱮᱱ ᱤᱧ ᱟᱹᱜᱩᱭ ᱛᱮ ᱟᱨᱤᱧ ᱛᱚᱯᱟᱭᱟ, ᱚᱱᱟ ᱫᱚ ᱵᱟᱝᱟ᱾ ᱟᱠᱚ ᱫᱚ ᱦᱟᱱᱮ ᱪᱮᱫ ᱞᱮᱠᱟ ᱠᱚ ᱨᱚᱦᱚᱭᱮᱫᱼᱟ᱾ ᱱᱚᱝᱠᱟ ᱛᱮᱫᱚ ᱞᱮ ᱟᱹᱭᱩᱵ ᱪᱟᱵᱟᱜᱼᱟ᱾ ᱦᱟᱯᱮ, ᱤᱧ ᱱᱚᱝᱠᱟ ᱛᱮᱜᱮᱧ ᱵᱤᱫ ᱞᱮᱜᱮ ᱥᱮ᱾ ᱱᱚᱝᱠᱟ ᱛᱮᱫᱚ ᱛᱤᱥ ᱞᱮ ᱯᱩᱨᱟᱹᱣᱟ? ᱦᱟᱯᱮ, ᱤᱧ ᱫᱚ ᱞᱚᱜᱚᱱ ᱞᱚᱜᱚᱱ ᱤᱧ ᱨᱚᱦᱚᱭ ᱛᱤᱧ ᱯᱩᱨᱟᱹᱣᱟ᱾ ᱮ ᱜᱚ! ᱦᱮᱸ᱾ ᱪᱮᱫ ᱮᱢ ᱪᱤᱠᱟᱹᱭᱮᱫᱼᱟ ᱱᱚᱣᱟ ᱫᱚ? ᱮ ᱜᱚ, ᱨᱚᱦᱚᱭᱮᱫ ᱟᱹᱧ᱾ ᱟᱢ ᱫᱚ ᱠᱷᱟᱹᱞᱤ ᱨᱚᱲ ᱜᱮ ᱦᱟᱸᱜ ᱮᱢ ᱟᱸᱡᱚᱢ ᱦᱚᱪᱚ ᱞᱟᱝᱟ᱾ ᱱᱚᱝᱠᱟ ᱫᱚ ᱵᱟᱠᱚ ᱨᱚᱦᱚᱭᱟ᱾ ᱟᱫᱚ? ᱟᱢ ᱫᱚ ᱢᱤᱫ ᱫᱷᱟᱣ ᱨᱮᱜᱮ ᱢᱤᱫᱴᱮᱱ ᱡᱷᱚᱛᱚ ᱱᱚᱰᱮ ᱜᱮ, ᱟᱞᱮ ᱵᱟᱢ ᱧᱮᱞᱮᱫ ᱞᱮᱭᱟ ᱚᱠᱟ ᱞᱮᱠᱟ ᱱᱚᱰᱮ ᱠᱷᱚᱡ ᱢᱤᱢᱤᱫᱴᱮᱱ ᱚᱪᱚᱜ ᱠᱟᱛᱮ ᱞᱮ᱾ ᱚᱱᱠᱟ ᱛᱮᱫᱚ ᱛᱤᱥᱚᱜ ᱵᱚᱱ ᱯᱩᱨᱟᱹᱣᱟ ᱢᱟᱥᱮ? ᱪᱮᱫ ᱪᱟᱞᱟᱠ ᱠᱩᱲᱤᱢ ᱵᱷᱟᱹᱵᱤᱜ ᱠᱟᱱᱟ ᱢᱚᱱᱮ ᱢᱚᱱᱮ ᱛᱮ? ᱟᱢ ᱞᱮᱠᱟ ᱡᱩᱫᱤ ᱡᱷᱚᱛᱚ ᱦᱚᱲ ᱠᱚ ᱨᱚᱦᱚᱭ ᱠᱮᱭᱟ, ᱛᱚᱵᱮ ᱫᱚ ᱢᱤᱫ ᱫᱤᱱ ᱨᱮᱜᱮ ᱡᱷᱚᱛᱚ ᱵᱟᱹᱫᱽ ᱡᱷᱚᱛᱚ ᱯᱩᱨᱟᱹᱣ ᱠᱚᱜᱼᱟ᱾ ᱟᱫᱚ ᱪᱮᱫ ᱞᱮᱠᱟ ᱛᱚᱵᱮ? ᱪᱮᱫ ᱤᱧ ᱢᱮᱛᱟᱢᱟ? ᱵᱩᱡᱷᱟᱹᱣ ᱢᱮᱥᱮ ᱟᱢ ᱦᱤᱞᱤ᱾ ᱦᱮᱸ? ᱵᱩᱡᱷᱟᱹᱣ ᱢᱮ᱾ ᱮ, ᱛᱟᱞᱟ ᱫᱚ ᱪᱮᱫ ᱤᱧ ᱵᱩᱡᱷᱟᱹᱣᱟᱭᱟ? ᱭᱟ, ᱥᱟᱹᱲᱤ ᱵᱟᱸᱫᱮᱧ ᱢᱮᱛᱟ ᱫᱮᱭᱟ, ᱚᱱᱟ ᱢᱟ ᱵᱟᱭ ᱵᱟᱸᱫᱮ ᱞᱮᱱᱟᱭ᱾ ᱴᱷᱤᱠ ᱜᱮᱭᱟ, ᱵᱟᱢ ᱵᱟᱸᱫᱮ ᱞᱮᱜᱼᱟ, ᱚᱱᱟᱧ ᱟᱸᱡᱚᱢ ᱠᱮᱫ ᱛᱟᱢᱟ᱾ ᱨᱚᱦᱚᱭ ᱦᱚᱸ ᱱᱚᱝᱠᱟᱢ ᱨᱚᱦᱚᱭᱟ, ᱢᱩᱪᱟᱹᱫ ᱨᱮ ᱪᱮᱫ ᱟᱢ ᱫᱚ ᱠᱷᱟᱹᱞᱤ ᱚᱯᱚᱢᱟᱱ ᱜᱮᱢ ᱜᱟᱱᱚᱜ ᱠᱟᱱᱟᱢ, ᱱᱚᱸᱰᱮ ᱜᱮ ᱦᱟᱸᱜ ᱤᱧ ᱫᱟᱞ ᱛᱩᱸᱵᱩᱫ ᱩᱛᱟᱹᱨ ᱢᱮᱭᱟ, ᱵᱟᱲᱟᱭ? ᱮ, ᱛᱟᱞᱟ ᱫᱟ, ᱠᱟᱹᱴᱤᱡ ᱩᱱᱟᱹᱜ ᱫᱚ ᱵᱟᱠᱚ ᱨᱟᱹᱜᱤᱜᱼᱟ, ᱠᱟᱹᱴᱤᱡ ᱫᱷᱳᱨᱡᱚ ᱫᱷᱚᱨᱟᱣ ᱢᱮ᱾ ᱵᱟᱹᱧ ᱨᱟᱹᱜᱤᱜᱼᱟ᱾ ᱫᱷᱳᱨᱡᱚ ᱫᱷᱚᱨᱟᱣ ᱢᱮ᱾ ᱚᱯᱚᱢᱟᱱ ᱪᱮᱛᱟᱱ ᱚᱯᱚᱢᱟᱱ, ᱥᱟᱞᱟ ᱫᱚᱠᱛᱟ ᱡᱚᱢ ᱡᱚᱠᱷᱟ ᱛᱷᱟᱭᱚ ᱠᱮᱫ ᱠᱷᱟᱱᱤᱧ ᱱᱟᱰᱮ ᱟᱹᱜᱩ ᱦᱚᱪᱚ ᱠᱤᱫᱤᱧ ᱛᱮ ᱚᱯᱚᱢᱟᱱᱮ ᱮᱢᱟᱹᱧ ᱠᱟᱱᱟ᱾ ᱟᱹᱰᱤ ᱚᱯᱚᱢᱟᱱ ᱜᱚᱫᱚᱜ ᱠᱟᱱᱟ᱾ ᱚᱱᱠᱟ ᱡᱩᱫᱤᱢ ᱚᱯᱚᱢᱟᱱᱚᱜ ᱠᱟᱱ ᱠᱷᱟᱱ ᱤᱧ ᱫᱚ ᱵᱟᱹᱧ ᱨᱚᱦᱚᱭᱟ᱾ ᱢᱟ ᱟᱯᱮ ᱜᱮ ᱨᱚᱦᱚᱭ ᱯᱮ, ᱤᱧ ᱫᱚ ᱪᱟᱞᱟᱣᱮᱱᱟ᱾ ᱮ ᱦᱤᱞᱤ, ᱠᱟᱛᱷᱟ ᱟᱸᱡᱚᱢ ᱢᱮ᱾ ᱠᱟᱛᱷᱟ ᱠᱚᱫᱚ ᱵᱟᱹᱧ ᱟᱸᱡᱚᱢᱟ, ᱵᱟᱝᱟ, ᱤᱧ ᱫᱚᱧ ᱩᱴᱷᱟᱹᱜ ᱜᱮᱭᱟ᱾ ᱡᱟᱦᱟᱸᱭᱮᱱ ᱜᱮᱯᱮ ᱨᱚᱦᱚᱭ ᱛᱟᱯᱮ᱾ ᱚᱠᱟ ᱥᱮᱱᱮᱢ ᱩᱴᱷᱟᱹᱜ ᱠᱟᱱᱟ? ᱮ ᱛᱟᱞᱟ, ᱭᱟ, ᱵᱟᱹᱦᱩ ᱢᱟᱢ ᱵᱟᱲᱟᱭ ᱜᱮᱭᱟ, ᱩᱱᱟᱹᱜ ᱵᱟᱭ ᱵᱟᱲᱟᱭ ᱠᱟᱜ, ᱚᱱᱠᱟ ᱟᱹᱛᱷᱟᱹᱲᱤ ᱫᱚ ᱨᱟᱜᱟᱫ ᱪᱚᱜᱟᱫ ᱫᱚ ᱪᱮᱫᱟᱜ ᱢᱮᱛᱟᱭ ᱠᱟᱱᱟ? ᱵᱟᱢ ᱵᱮᱥ ᱵᱮᱥ ᱛᱮ ᱵᱟᱢ ᱥᱮᱬᱟᱭ ᱠᱟᱱᱟ? ᱵᱮᱥ ᱵᱮᱥ ᱛᱤᱧ ᱥᱮᱬᱟᱭᱟ᱾ ᱩᱱᱤ ᱱᱚᱜᱼᱚᱭ ᱢᱤᱢᱤᱫᱴᱟᱝ ᱮ ᱵᱤᱫ ᱤᱫᱤᱭᱮᱫᱼᱟᱭ, ᱱᱚᱣᱟ ᱢᱤᱢᱤᱫᱴᱟᱝ ᱮ ᱵᱤᱫ ᱤᱫᱤᱭᱮᱫᱼᱟᱭ, ᱡᱟᱦᱟᱸ ᱛᱤᱱᱟᱹᱜ ᱦᱮᱱᱟᱜᱼᱟ, ᱡᱷᱚᱛᱚ ᱢᱤᱫ ᱴᱷᱮᱱᱮ ᱵᱤᱫ ᱪᱟᱵᱟ ᱜᱚᱫ ᱠᱟᱜᱼᱟᱭ᱾ ᱟᱨ ᱪᱮᱫ ᱛᱚᱲᱟ ᱚᱠᱟᱨᱮᱢ ᱧᱟᱢᱟ? ᱮ ᱛᱟᱞᱟ, ᱟᱸᱡᱚᱢ ᱢᱮ, ᱡᱷᱚᱛᱚ ᱦᱚᱲ ᱫᱚ ᱵᱟᱹᱫᱽ ᱠᱟᱹᱢᱤ ᱫᱚ ᱵᱟᱵᱚᱱ ᱵᱟᱰᱟᱭᱟ, ᱥᱮ ᱡᱷᱚᱛᱚ ᱦᱚᱲ ᱚᱞᱚᱜ ᱯᱟᱲᱦᱟᱣ ᱦᱚᱸ ᱵᱟᱵᱚᱱ ᱵᱟᱰᱟᱭᱟ᱾ ᱟᱫᱚ ᱧᱮᱞ ᱛᱮᱢᱟ ᱵᱚᱱ ᱪᱮᱫᱚᱜ ᱜᱮᱭᱟ ᱥᱮ? ᱧᱮᱞ ᱛᱮᱫᱚ ᱵᱚᱱ ᱪᱮᱫᱚᱜ ᱜᱮᱭᱟ᱾ ᱟᱫᱚ ᱩᱱᱤ ᱫᱚ ᱛᱤᱥ ᱨᱮᱦᱚᱸ ᱵᱟᱹᱫᱽ ᱵᱟᱹᱭᱦᱟᱹᱲ ᱨᱮ ᱵᱟᱭ ᱠᱟᱹᱢᱤ ᱵᱟᱲᱟ ᱵᱟᱭ ᱠᱟᱹᱢᱤ ᱠᱟᱜᱼᱟᱭ᱾ ᱥᱮᱛᱟᱜ ᱡᱮ ᱥᱟᱹᱲᱤ ᱵᱟᱸᱫᱮᱧ ᱢᱮᱛᱟ ᱫᱮᱭᱟ, ᱵᱟᱭ ᱵᱟᱸᱫᱮ ᱞᱮᱱᱟ᱾ ᱱᱚᱸᱰᱮ ᱦᱚᱸ ᱡᱚᱠᱷᱚᱱ ᱟᱞᱮ ᱧᱮᱞ ᱛᱮ ᱪᱮᱫᱚᱜ ᱢᱮ, ᱚᱱᱟ ᱵᱟᱭ ᱪᱮᱫᱚᱜ ᱠᱟᱱᱟ᱾ ᱟᱡᱟᱜ ᱢᱚᱱᱮ ᱛᱮᱜᱮ, ᱟᱡᱟᱜ ᱠᱩᱥᱤ ᱛᱮ ᱡᱷᱚᱛᱚᱭ ᱠᱟᱹᱢᱤᱭᱮᱫᱼᱟ᱾ ᱪᱤᱠᱟᱹ ᱜᱟᱱᱚᱜᱼᱟ? ᱚᱱᱟ ᱠᱷᱟᱹᱛᱤᱨ ᱜᱮ ᱛᱚ ᱛᱟᱞᱟ, ᱮ ᱛᱟᱞᱟ, ᱚᱱᱟ ᱠᱷᱟᱹᱛᱤᱨ ᱜᱤᱧ ᱢᱮᱛᱟᱢ ᱠᱟᱱ ᱛᱟᱦᱮᱸᱫ, ᱵᱮᱥ ᱵᱮᱥ ᱛᱮᱵᱚᱱ ᱵᱟᱯᱞᱟ ᱢᱮᱭᱟ᱾ ᱵᱮᱥ ᱵᱮᱥ ᱛᱮ ᱡᱩᱫᱤ ᱵᱚᱱ ᱵᱟᱯᱞᱟ ᱞᱮᱢ ᱠᱷᱟᱱ ᱦᱩᱱᱟᱹᱝ ᱪᱮᱴᱟᱜ ᱵᱟᱪᱷᱟᱣ ᱟᱛᱮ ᱵᱚᱱ ᱟᱹᱜᱩᱣᱟᱢ ᱠᱚᱜᱼᱟ᱾ ᱚᱱᱟ ᱜᱮᱛᱚ ᱟᱹᱰᱤ ᱢᱟᱨᱟᱝ ᱟᱢ ᱛᱮᱢ ᱟᱹᱜᱩ ᱠᱟᱣᱱᱟ ᱱᱩᱭ ᱪᱷᱟᱹᱯᱨᱤ ᱵᱟᱹᱦᱩ᱾